ᱪᱟᱞᱟᱣ ᱫᱟᱲᱮᱭᱟᱜ ᱠᱟᱱᱟ ᱨᱟᱥᱛᱟ ᱨᱮ ᱵᱟᱢᱯᱟᱨ ᱠᱷᱟᱹᱛᱤᱨ᱾ ᱱᱩᱠᱩ ᱠᱚᱲᱟ ᱠᱚ KTM ᱦᱳᱠ, ᱯᱟᱞᱥᱟᱨ ᱦᱳᱠ, ᱡᱟᱦᱟᱸ ᱪᱮᱫ ᱵᱟᱭᱤᱠ ᱜᱮ, ᱥᱯᱤᱰ ᱛᱮ ᱵᱟᱠᱚ ᱪᱟᱞᱟᱣ ᱫᱟᱲᱮᱭᱟᱜ ᱠᱟᱱᱟ ᱨᱟᱥᱛᱟ ᱨᱮ ᱵᱟᱢᱯᱟᱨ ᱠᱷᱟᱹᱛᱤᱨ᱾ ᱟᱨ ᱱᱮᱛᱟᱨ ᱠᱚᱲᱟ ᱠᱚᱣᱟᱜ ᱢᱚᱱᱮ ᱵᱟᱹᱲᱤᱡᱚᱜ ᱠᱟᱱᱟ ᱱᱚᱜᱼᱚ ᱱᱚᱝᱠᱟᱱ ᱯᱷᱟᱱᱥᱮᱱ ᱴᱟᱺᱰᱤ ᱨᱮ ᱦᱮᱡ ᱠᱟᱛᱮᱫ ᱠᱩᱲᱤᱭᱟᱜ ᱴᱮᱢᱯᱟᱨ ᱠᱷᱟᱹᱛᱤᱨ, ᱠᱩᱲᱤᱭᱟᱜ ᱴᱮᱢᱯᱟᱨ ᱠᱷᱟᱹᱛᱤᱨ᱾ ᱞᱟᱹᱰᱩ ᱞᱮᱠᱟ ᱢᱚᱪᱟ ᱜᱮᱪᱚᱢ ᱯᱷᱩᱞᱟᱹᱣᱟ, ᱥᱟᱱᱛᱟᱲ ᱛᱮᱫᱚ ᱨᱚᱲ ᱠᱩᱲᱤ᱾ ᱚᱱᱟ ᱛᱮᱠᱚ ᱢᱮᱱ ᱠᱟᱫᱟ, ᱛᱩᱲ ᱛᱩᱠᱟᱹ ᱞᱩᱥᱩ ᱯᱩᱸᱰᱩ ᱡᱷᱟᱸᱡᱽᱨᱟ ᱯᱚᱛᱟᱢ ᱛᱩᱠᱟᱹ᱾ ᱛᱩᱲ ᱛᱩᱠᱟᱹ ᱞᱩᱥᱩ ᱯᱩᱸᱰᱩ ᱡᱷᱟᱸᱡᱽᱨᱟ ᱯᱚᱛᱟᱢ ᱛᱩᱠᱟᱹ᱾ ᱟᱨ ᱡᱟᱦᱟᱸ ᱛᱤᱱᱟᱹᱝ ᱜᱮ ᱠᱤᱨᱤᱧᱟᱭ ᱢᱮ ᱵᱟᱹᱦᱩ ᱫᱚ 12 ᱦᱟᱛ ᱥᱟᱹᱲᱤ᱾ ᱥᱟᱞᱟ ᱱᱚᱝᱠᱟ ᱫᱚ ᱱᱚᱝᱠᱟ ᱠᱚ ᱵᱟᱸᱫᱮᱜ ᱠᱟᱱᱟ ᱱᱮᱛᱟᱨ, ᱵᱟᱸᱫᱮ ᱠᱟᱛᱮᱫ ᱜᱮ ᱧᱮᱞᱚᱜ ᱛᱟᱠᱚᱣᱟ ᱞᱟᱡ ᱛᱟᱞᱟ ᱨᱮᱱᱟᱜ ᱵᱩᱠᱟᱹ, ᱟᱨᱮ ᱞᱟᱡ ᱛᱟᱞᱟ ᱨᱮ ᱵᱩᱠᱟᱹ᱾ ᱤᱧ ᱫᱚ ᱦᱩᱲᱟᱹᱝ ᱵᱟᱦᱟ, ᱟᱢ ᱫᱚ ᱦᱩᱲᱟᱹᱝ ᱵᱷᱟᱣ᱾ ᱚᱱᱮ ᱠᱟᱛᱷᱟ ᱨᱮᱠᱚ ᱢᱮᱱ ᱟᱠᱟᱫ, ᱵᱟᱵᱟ ᱵᱚᱭᱦᱟ, ᱢᱟᱨᱟᱝ ᱠᱚᱫᱚ ᱢᱟᱨᱟᱝ ᱵᱟ, ᱦᱩᱰᱤᱧ ᱠᱚᱫᱚ ᱦᱚᱯᱚᱱ ᱵᱟ᱾ ᱜᱚᱜᱚ ᱵᱚᱭᱦᱟ, ᱠᱩᱲᱤ ᱠᱚᱫᱚ ᱠᱟᱹᱠᱤ ᱟᱨ ᱠᱚᱲᱟ ᱠᱚᱫᱚ ᱢᱟᱢᱟ᱾ ᱚᱱᱟ ᱛᱮᱜᱮ ᱫᱚ ᱯᱷᱟᱱᱥᱮᱱ ᱴᱟᱺᱰᱤ ᱨᱮ ᱢᱤᱫ ᱵᱟᱨ ᱠᱩᱲᱤ ᱫᱚᱠᱚ ᱦᱚᱨᱚᱜ ᱮᱜᱼᱟ ᱞᱟᱡᱟᱣ ᱢᱟᱨᱟᱣ ᱪᱚᱥᱢᱟ᱾ ᱦᱮᱸ? ᱚᱱᱟᱛᱤᱧ ᱢᱮᱱᱟ, ᱨᱮᱸᱜᱮᱡ ᱦᱚᱲ ᱠᱟᱱ ᱪᱟᱦᱮ ᱠᱤᱥᱟᱹᱬ ᱦᱚᱲ, ᱨᱮᱸᱜᱮᱡ ᱦᱚᱲ ᱠᱟᱱ ᱪᱟᱦᱮ ᱠᱤᱥᱟᱹᱬ ᱦᱚᱲ, ᱥᱮᱛᱟᱜ ᱨᱮ ᱵᱮᱨᱮᱫ ᱠᱟᱛᱮᱫ ᱫᱚ ᱡᱚᱛᱚ ᱦᱚᱲ ᱜᱮ ᱫᱟᱹᱛᱟᱹᱱᱤ ᱥᱮ ᱵᱨᱟᱥ ᱛᱮᱵᱚᱱ ᱦᱩᱛᱩᱢ ᱯᱷᱟᱨᱪᱟᱜ ᱠᱟᱱ᱾ ᱟᱨ ᱡᱟᱦᱟᱸᱭ ᱠᱩᱲᱤ ᱯᱷᱟᱱᱥᱮᱱ ᱴᱟᱺᱰᱤ ᱨᱮ ᱦᱮᱡ ᱠᱟᱛᱮᱫ ᱚᱲᱮᱡ ᱚᱲᱮᱡ ᱰᱨᱮᱥ ᱠᱚ ᱦᱚᱨᱚᱜ ᱟᱠᱟᱫ, ᱤᱧ ᱫᱩᱧ ᱢᱮᱱᱟ ᱚᱱᱠᱟᱱᱟᱜ ᱰᱨᱮᱥ ᱫᱚ ᱦᱮᱨᱮᱞ ᱯᱚᱴᱟᱣ ᱰᱨᱮᱥ ᱠᱚ ᱢᱮᱛᱟᱜ ᱠᱟᱱ᱾ ᱤᱧ ᱫᱩᱧ ᱢᱚᱱᱮᱭᱟ ᱢᱤᱫᱴᱮᱱ ᱥᱚᱝᱥᱟᱨ ᱴᱤᱠᱟᱹᱣ ᱫᱚᱦᱚ ᱠᱚᱨᱛᱮ ᱜᱮᱞᱮ ᱠᱩᱲᱤ ᱜᱮᱠᱚ ᱫᱟᱲᱮᱣᱟᱜᱼᱟ᱾ ᱠᱚᱲᱟ ᱴᱷᱮᱱ ᱫᱚ ᱚᱱᱟ ᱫᱟᱲᱮ ᱫᱚ ᱪᱟᱸᱫᱚ ᱵᱚᱸᱜᱟ ᱫᱚ ᱵᱟᱭ ᱮᱢ ᱟᱠᱟᱫ ᱞᱮᱭᱟ᱾ ᱟᱫᱚ ᱢᱮᱱᱠᱷᱟᱱ ᱪᱮᱫ ᱞᱮᱠᱟ ᱡᱟᱦᱟᱸᱭ ᱠᱚᱞᱮᱡᱽ ᱯᱟᱹᱴᱷᱩᱣᱟᱹ ᱠᱟᱱᱟ ᱯᱮ ᱥᱮ ᱥᱠᱩᱞ, ᱦᱟᱭ ᱥᱠᱩᱞ ᱠᱚᱨᱮ ᱯᱮ ᱫᱩᱞᱟᱹᱲᱮᱫ ᱛᱟᱵᱚᱱ, ᱢᱤᱫ ᱫᱤᱱ ᱜᱟᱱ ᱡᱟᱦᱟᱸᱭ ᱠᱚᱲᱟ ᱯᱮ ᱫᱩᱞᱟᱹᱲ ᱟᱠᱟᱫᱮᱭᱟ, ᱩᱱᱤ ᱯᱮ ᱞᱟᱹᱭ ᱟᱠᱟᱫᱮᱭᱟ ᱡᱮ, "ᱢᱟ, ᱤᱧᱤᱧ ᱫᱩᱞᱟᱹᱲᱟᱢ ᱠᱟᱱᱟ, ᱱᱚᱣᱟ ᱩᱞ ᱵᱤᱞᱤ ᱦᱚᱲᱢᱚ ᱫᱚ ᱟᱢᱟᱜ ᱠᱟᱱ ᱜᱮᱭᱟ, ᱞᱟᱦᱟ ᱢᱤᱫᱴᱮᱱ ᱪᱟᱹᱠᱨᱤ ᱧᱟᱢ ᱢᱮ, ᱟᱢ ᱨᱮᱱ ᱠᱟᱱ ᱜᱤᱭᱟᱹᱧ"? ᱚᱠᱚᱭ ᱜᱮ ᱱᱚᱣᱟ ᱠᱟᱛᱷᱟ ᱫᱚ ᱵᱟᱠᱚ ᱢᱮᱛᱟ ᱠᱚᱣᱟ᱾ ᱪᱮᱫ ᱠᱟᱱᱟ, ᱱᱮᱛᱟᱨᱟᱜ ᱫᱩᱞᱟᱹᱲ ᱢᱟ ᱮᱴᱟᱜ ᱨᱚᱠᱚᱢ ᱟᱠᱟᱱᱟ᱾ ᱦᱮᱸ ᱪᱮ? ᱱᱮᱛᱟᱨ ᱫᱚ ᱡᱚ ᱵᱤᱞᱤ ᱟᱨ ᱠᱚᱲᱟ ᱠᱩᱲᱤ ᱦᱚᱸ ᱦᱟᱸᱰᱮ ᱱᱟᱰᱮ ᱠᱚ ᱡᱷᱟᱹᱞᱤ᱾